ᱜᱟᱛᱮ ᱠᱚ, ᱨᱤᱞᱤᱡᱚᱜ ᱠᱟᱱᱟ ᱟᱨᱦᱚᱸ ᱥᱟᱱᱛᱟᱲᱤ ᱥᱩᱯᱟᱨ ᱠᱷᱚᱡᱟᱜ ᱰᱩᱯᱟᱨ ᱦᱤᱴ ᱟᱞᱵᱟᱢ ᱵᱷᱤᱰᱤᱭᱳ᱾ ᱛᱚ ᱱᱚᱣᱟ ᱫᱚ ᱚᱠᱟ ᱪᱮᱱᱮᱞ ᱨᱮᱯᱮ ᱧᱟᱢᱟ ᱟᱨ ᱱᱚᱣᱟ ᱫᱚ ᱯᱷᱩᱞ ᱵᱷᱤᱰᱤᱭᱳ ᱚᱰᱚᱠ ᱠᱟᱱᱟ ᱥᱮ ᱵᱟᱝᱟ, ᱚᱱᱟ ᱠᱚ ᱵᱟᱲᱟᱭ ᱞᱟᱹᱜᱤᱫ ᱵᱷᱤᱰᱤᱭᱳ ᱯᱷᱩᱞ ᱧᱮᱞ ᱛᱟᱵᱚᱱ ᱯᱮ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱚᱯᱮ ᱟᱨ ᱵᱮᱞ ᱱᱳᱴᱤᱯᱷᱤᱠᱮᱥᱚᱱ ᱫᱟᱵᱟᱣ ᱛᱚᱨᱟ ᱠᱟᱜ ᱯᱮ᱾ ᱧᱮᱞᱛᱮ, ᱟᱢᱟᱜ ᱜᱚᱲᱚᱱ ᱧᱮᱞᱛᱮ, ᱡᱤᱣᱤ ᱛᱤᱧ ᱢᱟ ᱛᱚᱦᱚᱞ᱾ ᱟᱨ ᱜᱟᱛᱮ ᱠᱚ, ᱨᱳᱢᱤᱭᱳ ᱵᱟᱥᱠᱮ ᱟᱨ ᱨᱟᱱᱤ ᱫᱮᱵᱽᱜᱟᱱᱤ ᱟᱯᱮ ᱠᱚ ᱛᱟᱞᱟᱨᱮ ᱟᱨ ᱢᱤᱫᱴᱤᱡ ᱥᱩᱯᱟᱨ ᱠᱷᱚᱡᱟᱜ ᱰᱩᱯᱟᱨ ᱦᱤᱴ ᱟᱞᱵᱟᱢ ᱵᱷᱤᱰᱤᱭᱳ ᱟᱹᱜᱩ ᱠᱟᱛᱮ ᱠᱤᱱ ᱦᱮᱡ ᱟᱠᱟᱱᱟ᱾ ᱟᱨ ᱱᱚᱣᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱵᱤᱱ ᱨᱚᱯᱚᱲ ᱛᱮ᱾ ᱵᱤᱱ ᱨᱚᱯᱚᱲ ᱛᱮᱜᱮ ᱯᱮᱲᱟ ᱠᱩᱲᱤ ᱨᱮ, ᱵᱟᱹᱭ ᱵᱟᱹᱭ ᱛᱮᱢ ᱵᱟᱥᱟᱭᱮᱱᱟ ᱢᱚᱱᱮ ᱨᱮ᱾ ᱟᱨ ᱜᱟᱛᱮ ᱠᱚ, ᱱᱚᱣᱟ ᱥᱮᱨᱮᱧ ᱫᱚ ᱥᱤᱝᱜᱟᱨ ᱠᱤᱱ ᱮᱢ ᱟᱠᱟᱫᱼᱟ ᱜᱚᱝᱜᱟᱫᱷᱚᱨ ᱵᱤᱸᱫᱷᱟᱱᱤ ᱟᱨ ᱥᱟᱶᱛᱮ ᱫᱚ ᱢᱮᱱᱟᱭᱟ ᱨᱩᱯᱟᱞᱤ᱾ ᱟᱨ ᱱᱚᱣᱟ ᱵᱷᱤᱰᱤᱭᱳ ᱨᱮᱫᱚ ᱰᱟᱭᱨᱮᱠᱴᱚᱨ ᱟᱨ ᱠᱳᱨᱤᱭᱳᱜᱨᱟᱯᱷᱤ ᱠᱤᱱ ᱮᱢ ᱟᱠᱟᱫᱼᱟ ᱪᱷᱳᱴᱩ ᱞᱳᱦᱟᱨᱤ ᱫᱟᱫᱟ ᱛᱟᱹᱠᱤᱱ᱾ ᱛᱚ ᱭᱟᱨ ᱜᱟᱛᱮ ᱠᱚ, ᱱᱚᱣᱟ ᱥᱮᱨᱮᱧ ᱫᱚ ᱞᱤᱨᱤᱠᱥ ᱠᱤᱱ ᱮᱢ ᱟᱠᱟᱫᱼᱟ ᱫᱷᱟᱨᱢᱟ ᱵᱟᱥᱠᱮ᱾ ᱟᱨ ᱱᱚᱣᱟ ᱫᱚᱵᱚᱱ ᱧᱮᱞ ᱫᱟᱲᱮᱭᱟᱜᱼᱟ ᱥᱟᱱᱛᱟᱲᱤ ᱥᱚᱦᱟᱜᱤ ᱭᱩᱴᱩᱵᱽ ᱪᱮᱱᱮᱞ ᱨᱮ᱾ ᱟᱨ ᱚᱠᱚᱭ ᱠᱚ ᱵᱟᱯᱮ ᱧᱮᱞ ᱟᱠᱟᱫᱼᱟ, ᱛᱚ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱪᱮᱠ ᱟᱣᱩᱴ ᱫᱟᱲᱮᱭᱟᱜᱼᱟ ᱟᱨ ᱱᱤᱭᱟᱹ ᱵᱷᱤᱰᱤᱭᱳ ᱧᱮᱞ ᱞᱟᱹᱜᱤᱫ ᱫᱟᱣ ᱯᱮ ᱦᱟᱛᱟᱣ ᱫᱟᱲᱮᱭᱟᱜᱼᱟ᱾ ᱛᱚ ᱱᱮᱠᱥᱴ ᱟᱯᱰᱮᱴ ᱥᱮᱱ ᱵᱚᱱ ᱪᱟᱞᱟᱣ ᱞᱮᱱ ᱜᱮ᱾ ᱠᱷᱚᱱᱟᱜ ᱜᱮ ᱟᱢᱨᱮ ᱢᱚᱱᱮ ᱡᱷᱟᱹᱞᱤ ᱞᱮᱱᱟ᱾ ᱳ ᱦᱟᱭ ᱵᱟᱪᱷᱟ ᱢᱟᱥᱮ ᱱᱟᱥᱮ ᱱᱟᱥᱮ ᱤᱧ ᱢᱳᱦᱤᱛᱮᱱᱟ᱾ ᱡᱚᱦᱟᱨ ᱜᱮ ᱥᱟᱱᱟᱢ ᱠᱚ, ᱤᱧ ᱜᱮ ᱟᱯᱮ ᱠᱚᱭᱤᱡ ᱨᱳᱢᱤᱭᱳ ᱵᱟᱥᱠᱮ᱾ ᱟᱨ ᱛᱮᱦᱮᱧ ᱡᱚᱛᱚ ᱠᱷᱚᱱ ᱞᱟᱦᱟᱨᱮ ᱟᱯᱮ ᱥᱟᱱᱟᱢ ᱧᱮᱧᱮᱞᱤᱭᱟᱹ ᱠᱚ ᱴᱷᱮᱱ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱡᱮ ᱟᱞᱮᱭᱟᱜ ᱱᱚᱣᱟ ᱱᱟᱣᱟ ᱢᱤᱭᱩᱡᱤᱠ ᱵᱷᱤᱰᱤᱭᱳ ᱟᱨ ᱥᱮᱨᱮᱧ ᱠᱚᱨᱮ ᱩᱱᱟᱹᱜ ᱫᱩᱞᱟᱹᱲ ᱟᱨ ᱥᱟᱯᱳᱨᱴ ᱯᱮ ᱮᱢᱟᱞᱮ ᱠᱟᱱᱟ᱾ ᱟᱥᱚᱜ ᱟᱹᱧ ᱡᱮ ᱱᱚᱝᱠᱟ ᱜᱮ ᱫᱩᱞᱟᱹᱲ ᱟᱨ ᱥᱟᱯᱳᱨᱴ ᱮᱢᱟᱞᱮ ᱯᱮ, ᱡᱟᱦᱟᱸᱛᱮ ᱟᱞᱮ ᱦᱚᱸ ᱱᱚᱝᱠᱟ ᱜᱮ ᱱᱟᱣᱟ ᱱᱟᱣᱟ ᱢᱤᱭᱩᱡᱤᱠ ᱵᱷᱤᱰᱤᱭᱳ ᱟᱨ ᱥᱮᱨᱮᱧ ᱞᱮ ᱟᱹᱜᱩ ᱫᱟᱲᱮᱭᱟᱜ ᱢᱟ᱾ ᱟᱨ ᱱᱚᱝᱠᱟ ᱜᱮ ᱛᱮᱦᱮᱧ ᱟᱨ ᱢᱤᱫᱴᱤᱡ ᱱᱟᱣᱟ ᱥᱮᱨᱮᱧ ᱨᱮᱭᱟᱜ ᱟᱯᱰᱮᱴ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱦᱳᱭ ᱜᱟᱛᱮ ᱠᱚ, ᱨᱩᱥᱤᱠᱟ ᱯᱨᱚᱰᱟᱠᱥᱚᱱ ᱯᱟᱦᱴᱟ ᱥᱮᱫ ᱠᱷᱚᱱ ᱟᱨ ᱢᱤᱫᱴᱤᱡ ᱱᱟᱣᱟ ᱥᱮᱨᱮᱧ ᱥᱟᱯᱲᱟᱣ ᱫᱚᱦᱚ ᱟᱠᱟᱱᱟ, ᱡᱟᱦᱟᱸ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱱᱮ ᱡᱷᱟᱹᱞᱤᱭᱮᱱᱟ᱾ ᱱᱚᱣᱟ ᱨᱮ ᱤᱧ ᱥᱟᱞᱟᱜ ᱮᱠᱴᱨᱮᱥ ᱞᱮᱠᱟᱛᱮ ᱠᱟᱹᱢᱤ ᱟᱠᱟᱫ ᱟᱭ ᱜᱤᱛ ᱪᱷᱮᱛᱨᱤ, ᱰᱟᱭᱨᱮᱠᱥᱚᱱ ᱞᱮᱠᱟᱛᱮ ᱢᱮᱱᱟᱜ ᱠᱤᱱᱟ ᱨᱟᱡᱮᱱᱫᱨᱚ ᱥᱚᱨᱮᱱ ᱜᱚᱢᱠᱮ, ᱠᱮᱢᱨᱟ ᱟᱨ ᱮᱰᱤᱴᱤᱝ ᱞᱮᱠᱟᱛᱮ ᱢᱮᱱᱟᱜ ᱠᱤᱱᱟ ᱚᱡᱤᱛ ᱠᱩᱢᱟᱨ ᱱᱟᱭᱮᱠ, ᱟᱨ DI ᱟᱨ ᱠᱟᱞᱟᱨ ᱜᱨᱮᱰᱤᱝ ᱞᱟᱹᱜᱤᱫ ᱢᱮᱱᱟᱜ ᱠᱤᱱᱟ ᱟᱥᱤᱥ ᱦᱟᱸᱥᱫᱟ᱾ ᱢᱮᱠᱟᱯ ᱟᱨᱴᱤᱥᱴ ᱞᱮᱠᱟᱛᱮ ᱢᱮᱱᱟᱜ ᱠᱤᱱᱟ ᱜᱩᱡᱤ ᱵᱷᱟᱭ ᱟᱨ ᱞᱤᱨᱤᱠᱥ ᱠᱤᱱ ᱚᱞ ᱟᱠᱟᱫ ᱞᱮᱫᱮᱢ ᱦᱮᱢᱵᱨᱚᱢ᱾ ᱥᱤᱝᱜᱟᱨ ᱞᱮᱠᱟᱛᱮ ᱢᱮᱱᱟᱜ ᱠᱤᱱᱟ ᱱᱟᱦᱟᱜ ᱜᱚᱝᱜᱟᱫᱷᱚᱨ ᱵᱤᱫᱷᱟᱱᱤ ᱟᱨ ᱨᱩᱯᱟᱞᱤ᱾ ᱟᱨ ᱯᱨᱚᱰᱭᱩᱥᱟᱨ ᱞᱮᱠᱟᱛᱮ ᱢᱮᱱᱟᱜ ᱠᱤᱱᱟ ᱱᱟᱦᱟᱜ ᱡᱟᱫᱩ ᱴᱩᱰᱩ᱾ ᱱᱚᱣᱟ ᱥᱮᱨᱮᱧ ᱟᱹᱰᱤ ᱱᱟᱯᱟᱭ ᱛᱮ ᱥᱩᱴ ᱛᱟᱞᱮ ᱦᱩᱭ ᱟᱠᱟᱱᱟ᱾ ᱟᱨ ᱱᱚᱣᱟ ᱨᱮ ᱨᱟᱡᱮᱱᱫᱨᱚ ᱜᱚᱢᱠᱮ ᱯᱟᱦᱴᱟ ᱥᱮᱫ ᱠᱷᱚᱱ ᱡᱟᱦᱟᱸ ᱥᱴᱳᱨᱤ ᱫᱚᱦᱚ ᱟᱠᱟᱱᱟ, ᱟᱹᱰᱤ ᱜᱮ ᱱᱟᱯᱟᱭ ᱦᱩᱭ ᱟᱠᱟᱱᱟ᱾ ᱤᱧ ᱵᱟᱲᱟᱭᱟᱹᱧ ᱡᱮ ᱟᱯᱮ ᱡᱚᱛᱚ ᱦᱚᱲ ᱱᱤᱦᱟᱹᱛᱤ ᱯᱮ ᱠᱩᱥᱤᱭᱟᱜᱼᱟ᱾ ᱟᱨ ᱱᱤᱦᱟᱹᱛᱤ ᱜᱮ ᱱᱚᱣᱟ ᱢᱤᱭᱩᱡᱤᱠ ᱵᱷᱤᱰᱤᱭᱳ ᱧᱮᱞ ᱯᱮ, ᱡᱟᱦᱟᱸ ᱫᱚ ᱨᱤᱞᱤᱡᱚᱜ ᱞᱟᱹᱜᱤᱫ ᱱᱟᱦᱟᱜ᱾ ᱨᱩᱥᱤᱠᱟ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱢᱟ ᱛᱚᱵᱮ ᱮᱱᱠᱷᱟᱱ ᱡᱚᱛᱚ ᱦᱚᱲ ᱴᱷᱮᱱ ᱱᱮᱦᱚᱨ ᱛᱟᱦᱮᱱᱟ ᱡᱮ ᱱᱚᱣᱟ ᱤᱭᱩᱴᱩᱵᱽ ᱪᱮᱱᱮᱞ ᱨᱩᱥᱤᱠᱟ ᱯᱨᱚᱰᱟᱠᱥᱚᱱ ᱵᱚ ᱥᱟᱵᱥᱠᱨᱟᱭᱤᱵ ᱫᱚᱦᱚ ᱠᱟᱜ ᱢᱟ, ᱡᱩᱫᱤ ᱵᱟᱵᱚ ᱥᱟᱵᱥᱠᱨᱟᱭᱤᱵ ᱠᱟᱜᱼᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱨᱮᱭᱟᱜ ᱟᱯᱰᱮᱴ ᱵᱚ ᱧᱟᱢ ᱫᱟᱲᱮᱭᱟᱜᱼᱟ ᱱᱚᱣᱟ ᱤᱭᱩᱴᱩᱵᱽ ᱪᱮᱱᱮᱞ ᱨᱮ᱾ ᱟᱨ ᱛᱟᱺᱜᱤ ᱛᱟᱲᱟᱜ ᱨᱮᱵᱚ ᱛᱟᱦᱮᱱ ᱢᱟ ᱢᱚᱱᱮ ᱡᱷᱟᱹᱞᱤᱭᱮᱱᱟ ᱥᱮᱨᱮᱧ ᱨᱮᱭᱟᱜ ᱟᱯᱰᱮᱴ ᱞᱟᱹᱜᱤᱫ ᱛᱮ᱾ ᱟᱨ ᱱᱚᱣᱟ ᱪᱮᱱᱮᱞ ᱨᱮᱜᱮ ᱟᱨᱚ ᱜᱟᱱ ᱟᱯᱰᱮᱴ ᱵᱚ ᱧᱟᱢᱟ᱾ ᱢᱟ ᱛᱚᱵᱮ ᱮᱱᱠᱷᱟᱱ ᱡᱚᱛᱚ ᱠᱚᱜᱮ ᱛᱚ ᱭᱟ ᱜᱟᱛᱮ ᱠᱚ, ᱱᱚᱣᱟ ᱟᱞᱵᱟᱢ ᱵᱟᱨᱮ ᱛᱮᱢᱟ ᱨᱳᱢᱤᱭᱳ ᱵᱟᱥᱠᱮ ᱜᱮ ᱡᱷᱚᱛᱚᱭ ᱞᱟᱹᱭ ᱠᱮᱜᱼᱟ, ᱛᱚ ᱤᱧ ᱫᱚ ᱪᱮᱫ ᱤᱧ ᱞᱟᱹᱭᱟ? ᱛᱚ ᱚᱱᱟ ᱠᱷᱟᱹᱛᱤᱨ ᱛᱮ ᱱᱚᱣᱟ ᱪᱮᱱᱮᱞ ᱞᱟᱛᱟᱨ ᱢᱮᱱᱟᱜᱼᱟ, ᱚᱱᱟ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱛᱮ ᱥᱟᱵᱥᱠᱨᱟᱭᱤᱵ ᱠᱟᱜ ᱯᱮ ᱟᱨ ᱱᱳᱴᱤᱯᱷᱤᱠᱮᱥᱚᱱ ᱚᱱ ᱠᱟᱜ ᱯᱮ, ᱤᱱᱟᱹᱠᱷᱟᱱ ᱯᱩᱭᱞᱩ ᱨᱮ ᱟᱯᱮ ᱴᱷᱮᱱ ᱛᱤᱱ ᱡᱚᱠᱷᱟᱜ ᱵᱷᱤᱰᱤᱭᱳ ᱚᱰᱚᱠᱚᱜᱼᱟ ᱩᱱ ᱡᱚᱠᱷᱟᱜ ᱟᱯᱮ ᱯᱮ ᱧᱮᱞ ᱫᱟᱲᱮᱭᱟᱜᱼᱟ᱾ ᱛᱚ ᱱᱮᱠᱥᱴ ᱟᱯᱰᱮᱴ ᱨᱮᱵᱚᱱ ᱧᱟᱯᱟᱢᱟ, ᱮᱱᱠᱷᱟᱱ ᱢᱟ ᱮᱱᱠᱷᱟᱱ ᱡᱚᱦᱟᱨ ᱜᱮ᱾